ᱡᱚᱦᱟᱨ᱾ ᱤᱯᱤᱞ ᱤᱭᱩᱴᱤᱭᱩᱵᱽ ᱪᱮᱱᱮᱞ ᱯᱟᱦᱴᱟ ᱥᱮᱫ ᱥᱟᱱᱟᱢ ᱠᱚᱜᱮ ᱥᱟᱹᱜᱩᱱ ᱫᱟᱨᱟᱢ ᱟᱨ ᱥᱟᱹᱜᱩᱱ ᱡᱚᱦᱟᱨ᱾ ᱟᱵᱚ ᱥᱟᱱᱛᱟᱲᱤ ᱱᱟᱣᱟ ᱥᱮᱨᱢᱟ ᱢᱟᱜᱽ ᱵᱚᱸᱜᱟ ᱮᱛᱚᱦᱚᱵ ᱮᱱᱟ᱾ ᱮᱛᱚᱦᱚᱵ ᱨᱮᱜᱮ ᱥᱟᱱᱟᱢ ᱠᱚ ᱴᱷᱮᱡ ᱟᱹᱰᱤ ᱱᱟᱯᱟᱭ ᱥᱟᱸᱫᱮᱥ ᱤᱧ ᱟᱹᱜᱩᱭᱮᱫ ᱛᱟᱵᱚᱱᱟ᱾ ᱡᱟᱦᱟᱸ ᱞᱮᱠᱟ ᱤᱯᱤᱞ ᱤᱭᱩᱴᱤᱭᱩᱵᱽ ᱪᱮᱱᱮᱞ ᱠᱟᱱ ᱛᱟᱵᱚᱱᱟ, ᱤᱯᱤᱞ ᱤᱭᱩᱴᱤᱭᱩᱵᱽ ᱪᱮᱱᱮᱞ ᱨᱮ ᱤᱯᱤᱞ ᱫᱚ ᱥᱟᱱᱟᱢ ᱦᱚᱲ ᱠᱟᱱ ᱜᱮᱭᱟ ᱵᱚᱱ᱾ ᱚᱱᱟ ᱛᱟᱞᱟ ᱨᱮᱦᱚᱸ ᱠᱤᱪᱷᱩ ᱠᱤᱪᱷᱩ ᱤᱯᱤᱞ ᱫᱚᱠᱚ ᱡᱩᱞᱩᱜ ᱟᱠᱚ᱾ ᱡᱟᱦᱟᱸ ᱞᱮᱠᱟ ᱵᱚᱱ ᱧᱮᱞ ᱟᱠᱟᱫᱟ, ᱥᱮᱨᱢᱟ ᱪᱮᱛᱟᱱ ᱨᱮ ᱤᱯᱤᱞ, ᱟᱭᱢᱟ ᱤᱯᱤᱞ ᱠᱚ ᱛᱟᱦᱮᱱᱟ᱾ ᱚᱱᱟ ᱢᱚᱫᱽᱫᱷᱮ ᱨᱮ ᱡᱟᱦᱟᱸᱭ ᱤᱯᱤᱞ ᱫᱚ ᱵᱮᱥᱤ ᱠᱚ ᱡᱷᱟᱞᱠᱟᱜ ᱟᱠᱚ, ᱩᱱᱠᱩ ᱫᱚᱠᱚ ᱧᱮᱞ ᱧᱟᱢᱚᱜ ᱟᱠᱚ ᱥᱮ ᱥᱟᱺᱜᱤᱧ ᱠᱷᱚᱱᱟᱜ ᱜᱮᱵᱚᱱ ᱧᱮᱞ ᱠᱚᱣᱟ ᱵᱚᱱ᱾ ᱚᱱᱠᱟᱜᱮ ᱟᱵᱚ ᱛᱟᱞᱟ ᱨᱮᱦᱚᱸ ᱟᱭᱢᱟ ᱤᱯᱤᱞ ᱢᱮᱱᱟᱜ ᱠᱚᱣᱟ᱾ ᱛᱚ ᱩᱱᱠᱩ ᱤᱯᱤᱞ ᱡᱚᱛᱚ ᱜᱮ ᱤᱯᱤᱞ ᱠᱟᱱᱟ ᱵᱚᱱ, ᱢᱮᱱᱠᱷᱟᱱ ᱠᱟᱹᱢᱤ ᱦᱚᱨᱟ ᱨᱮᱜᱮ ᱚᱱᱟ ᱤᱯᱤᱞᱟᱜ ᱡᱟᱦᱟᱸ ᱤᱭᱟᱹ ᱠᱟᱱᱟ ᱦᱟᱸᱜ, ᱡᱟᱦᱟᱸ ᱵᱚᱱ ᱞᱟᱹᱭ ᱫᱟᱲᱮᱭᱟᱜ ᱠᱟᱱᱟ ᱟᱭᱟᱜ ᱜᱩᱱ, ᱚᱱᱟ ᱵᱚᱱ ᱧᱮᱞ ᱧᱟᱢ ᱟᱵᱚᱱ᱾ ᱛᱚ ᱯᱨᱚᱛᱷᱚᱢ ᱟᱵᱚᱣᱟᱜ ᱪᱮᱱᱮᱞ ᱛᱟᱞᱟ ᱛᱮᱜᱮ ᱱᱚᱝᱠᱟᱱᱤᱡ ᱢᱤᱫᱴᱮᱡ ᱢᱟᱱᱚᱛᱟᱱ ᱥᱟᱝ ᱤᱧ ᱩᱯᱨᱩᱢ ᱦᱚᱪᱚ ᱵᱚᱱᱟ ᱟᱨ ᱩᱱᱤᱭᱟᱜ ᱠᱟᱛᱷᱟ ᱠᱚᱧ ᱟᱸᱡᱚᱢ ᱦᱚᱪᱚ ᱵᱚᱱᱟ, ᱡᱟᱦᱟᱸ ᱫᱚ ᱟᱹᱰᱤ ᱨᱟᱹᱥᱠᱟᱹ ᱵᱚᱱ ᱵᱩᱡᱟᱵᱚᱱ᱾ ᱩᱱᱤ ᱫᱚ ᱦᱩᱭᱩᱜ ᱠᱟᱱᱟᱭ ᱡᱟᱛᱨᱟ ᱵᱟᱰᱚᱦᱤ ᱤᱥᱥᱚᱨ ᱥᱚᱨᱮᱱ, ᱢᱟᱱᱚᱛᱟᱱ ᱤᱥᱥᱚᱨ ᱥᱚᱨᱮᱱ᱾ ᱦᱮᱸ, ᱩᱱᱤ ᱟᱭᱟᱜ ᱡᱤᱭᱚᱱ ᱨᱮᱭᱟᱝ ᱠᱤᱪᱷᱩ ᱠᱟᱛᱷᱟ ᱠᱚᱵᱚᱱ ᱵᱟᱲᱟᱭ ᱛᱟᱭᱟᱵᱚᱱ, ᱚᱱᱟ ᱥᱟᱶ ᱥᱟᱶᱛᱮ ᱟᱡ ᱟᱵᱚ ᱪᱮᱫ ᱥᱟᱸᱫᱮᱥ ᱮᱢᱚᱜ ᱨᱮᱭᱟᱝ ᱮ ᱞᱟᱹᱭ ᱫᱟᱭ ᱥᱟᱶᱛᱟ ᱥᱚᱢᱟᱡᱽ ᱞᱟᱹᱜᱤᱫ ᱥᱮ ᱟᱨᱴᱤᱥᱴ ᱠᱚ ᱞᱟᱹᱜᱤᱫ ᱦᱚᱸ, ᱚᱱᱟ ᱦᱚᱸᱵᱚᱱ ᱟᱸᱡᱚᱢᱟᱵᱚᱱ ᱟᱡ ᱴᱷᱮᱡ ᱠᱷᱚᱡ ᱜᱮ, ᱟᱭᱟᱜ ᱢᱚᱪᱟ ᱛᱮᱜᱮ᱾ ᱢᱟ ᱛᱟᱦᱞᱮ ᱫᱮᱞᱟ ᱱᱤᱛᱚᱜ ᱫᱚ ᱩᱱᱤ ᱥᱟᱶ ᱛᱮᱜᱮ ᱧᱟᱯᱟᱢᱟᱵᱚᱱ, ᱨᱚᱯᱚᱲᱟᱵᱚᱱ ᱟᱨ ᱟᱭᱟᱜ ᱠᱟᱛᱷᱟ ᱠᱚᱵᱚᱱ ᱵᱟᱲᱟᱭᱟᱵᱚᱱ᱾ ᱡᱚᱦᱟᱨ ᱜᱮ ᱢᱟᱢᱩ, ᱤᱯᱤᱞ ᱤᱭᱩᱴᱤᱭᱩᱵᱽ ᱪᱮᱱᱮᱞ ᱨᱮ ᱟᱹᱰᱤ ᱟᱭᱢᱟ ᱥᱟᱨᱦᱟᱣ, ᱥᱟᱹᱜᱩᱱ ᱫᱟᱨᱟᱢ᱾ ᱡᱚᱦᱟᱨ᱾ ᱛᱚ ᱛᱮᱦᱮᱧ ᱟᱵᱚ ᱵᱚᱱ ᱧᱟᱢ ᱠᱟᱫᱮᱭᱟᱵᱚᱱ, ᱢᱟᱢᱩ ᱜᱤᱧ ᱞᱟᱹᱭᱫᱟ, ᱤᱥᱥᱚᱨ ᱥᱚᱨᱮᱱ ᱢᱟᱢᱩ᱾ ᱟᱡ ᱴᱷᱮᱡ ᱵᱚᱱ ᱵᱟᱲᱟᱭ ᱧᱟᱢᱟᱵᱚᱱ ᱟᱡ ᱪᱤᱠᱟᱹ ᱞᱮᱠᱟᱛᱮ ᱱᱚᱣᱟ ᱡᱟᱛᱨᱟ ᱡᱚᱜᱚᱛ ᱨᱮ ᱦᱮᱡ ᱮᱱᱟᱭ ᱟᱨ ᱪᱮᱫ ᱩᱭᱦᱟᱹᱨ ᱛᱮᱜᱮ ᱦᱮᱡ ᱮᱱᱟᱭ᱾ ᱟᱭᱟᱜ ᱢᱚᱪᱟ ᱛᱮᱜᱮ ᱵᱟᱨᱭᱟ ᱜᱟᱱ ᱠᱟᱛᱷᱟ ᱟᱸᱡᱚᱢᱟᱵᱚᱱ᱾ ᱥᱟᱱᱟᱢ ᱠᱚ ᱡᱚᱦᱟᱨ ᱜᱮ᱾ ᱛᱮᱦᱮᱧ ᱤᱯᱤᱞ ᱤᱭᱩᱴᱤᱭᱩᱵᱽ ᱪᱮᱱᱮᱞ ᱥᱟᱨᱦᱟᱣ ᱞᱤᱧ ᱮᱢᱟᱭᱟ ᱡᱮ ᱟᱹᱞᱤᱧᱟᱜ ᱵᱷᱤᱛᱤᱨ ᱨᱮᱱᱟᱜ ᱠᱟᱛᱷᱟ ᱟᱡ ᱵᱟᱰᱟᱭ ᱥᱟᱱᱟ ᱠᱮᱫᱮᱭᱟ᱾ ᱟᱫᱚ ᱟᱡᱟᱜ ᱪᱮᱫ ᱵᱟᱰᱟᱭ ᱥᱟᱱᱟᱭᱮ ᱠᱟᱱᱟ, ᱟᱡᱟᱜ ᱠᱩᱠᱞᱤ ᱨᱮᱜᱮ ᱛᱮᱞᱟ ᱵᱚᱱ ᱮᱢᱟᱭᱟ᱾ ᱱᱚᱣᱟ ᱞᱟᱹᱜᱤᱫ ᱛᱮᱫᱚ ᱟᱹᱰᱤ ᱟᱹᱰᱤ ᱥᱟᱨᱦᱟᱣ᱾ ᱯᱨᱚᱛᱷᱚᱢ ᱨᱮᱫᱚ ᱵᱟᱲᱟᱭ ᱨᱮᱭᱟᱜ ᱠᱟᱛᱷᱟ ᱫᱚ ᱱᱚᱣᱟ ᱠᱟᱱᱟ ᱡᱮ ᱪᱮᱫ ᱞᱮᱠᱟ ᱠᱟᱛᱮᱫ ᱟᱢ ᱱᱚᱣᱟ ᱡᱟᱛᱨᱟ ᱡᱚᱜᱚᱛ ᱨᱮᱢ ᱦᱮᱡ ᱮᱱ ᱛᱟᱵᱚᱱᱟ? ᱡᱟᱛᱨᱟ ᱡᱚᱜᱚᱛ ᱨᱮ ᱦᱮᱡ ᱫᱚ ᱚᱵᱚᱥᱥᱚ ᱞᱟᱦᱟ ᱛᱮᱫᱚ ᱟᱹᱰᱤ ᱦᱩᱰᱤᱧ ᱢᱟᱪᱷᱟ ᱠᱷᱚᱱ ᱜᱮ᱾ ᱟᱵᱚ ᱤᱱᱟᱹ ᱢᱟᱱᱮ ᱢᱚᱴᱟᱢᱩᱴᱤ 8-10 ᱵᱚᱪᱷᱚᱨ ᱛᱟᱦᱮᱱ ᱚᱠᱛᱮ ᱠᱷᱚᱱ ᱜᱮ ᱛᱟᱞᱟᱵᱟ ᱛᱮᱠᱚ ᱠᱚ ᱡᱟᱛᱨᱟ ᱵᱟᱲᱟᱭ ᱛᱟᱦᱮᱸᱫ ᱛᱚ ᱟᱹᱛᱩ ᱚᱲᱟᱜ ᱠᱚᱨᱮ᱾ ᱟᱫᱚ ᱩᱱ ᱠᱷᱚᱱ ᱜᱮ ᱤᱧᱟᱹᱜ ᱦᱚᱸ ᱠᱷᱩᱵ ᱜᱮ ᱨᱟᱹᱥᱠᱟᱹ, ᱟᱹᱰᱤ ᱨᱟᱹᱥᱠᱟᱹ ᱛᱟᱦᱮᱸ ᱠᱟᱱᱟ᱾ ᱟᱨ ᱛᱮᱦᱮᱧ ᱡᱟᱦᱟᱸ ᱡᱟᱭᱜᱟ ᱨᱮ ᱦᱤᱡᱩᱜ ᱦᱩᱭᱩᱜ ᱠᱟᱱᱟ, ᱚᱱᱟ ᱫᱚ ᱩᱭᱦᱟᱹᱨ ᱦᱚᱸ ᱵᱟᱝ ᱛᱟᱦᱮᱸ ᱠᱟᱱ ᱛᱤᱧᱟᱹ ᱡᱮ ᱢᱤᱫ ᱫᱤᱱ ᱦᱤᱞᱳᱜ ᱟᱯᱮ ᱠᱚ ᱛᱩᱞᱩᱡ, ᱟᱯᱮ ᱠᱚ ᱥᱟᱶ ᱱᱚᱝᱠᱟ ᱦᱚᱸ ᱧᱟᱯᱟᱢ ᱫᱟᱲᱮᱭᱟᱜᱼᱟ, ᱚᱱᱟ ᱫᱚ ᱩᱭᱦᱟᱹᱨ ᱦᱚᱸ ᱵᱟᱝ ᱛᱟᱦᱮᱸ ᱠᱟᱱ ᱛᱤᱧᱟᱹ᱾ ᱟᱫᱚ ᱩᱱ ᱠᱷᱚᱱ ᱜᱮ ᱚᱱᱟ ᱡᱟᱛᱨᱟ ᱡᱟᱛᱨᱟ ᱛᱮ ᱮᱛᱚᱦᱚᱵ ᱨᱮᱫᱚ ᱟᱹᱞᱤᱧᱟᱜ ᱡᱤᱵᱚᱱ ᱨᱮᱱᱟᱜ ᱮᱛᱚᱦᱚᱵ ᱨᱮᱫᱚ ᱥᱮᱛᱟᱜ ᱞᱤᱧ ᱚᱵᱷᱤᱱᱚᱭ ᱞᱮᱫᱟ᱾ ᱥᱮᱛᱟᱜ ᱚᱵᱷᱤᱱᱚᱭ ᱠᱚ ᱮᱢᱟᱫ ᱞᱤᱧ ᱛᱟᱦᱮᱸ ᱠᱟᱱᱟ, ᱥᱮᱸᱫᱽᱨᱟ ᱠᱚ ᱪᱟᱞᱟᱜ ᱠᱚ ᱡᱚᱠᱷᱚᱱ ᱥᱮᱛᱟ ᱠᱟᱹᱞᱤᱧᱟ, ᱚᱱᱟᱞᱤᱧ ᱩᱭᱦᱟᱹᱨᱟ᱾ ᱩᱱ ᱠᱷᱚᱱ ᱜᱮ ᱢᱟᱱᱮ ᱟᱹᱞᱤᱧᱟᱜ ᱥᱠᱩᱞ ᱞᱟᱭᱤᱯᱷ ᱠᱚᱨᱮ ᱠᱷᱚᱱ ᱜᱮ ᱚᱱᱟ ᱫᱚ ᱟᱹᱰᱤ ᱤᱱᱴᱟᱨᱮᱥᱴ, ᱡᱟᱛᱨᱟ ᱥᱤᱱᱮᱢᱟ ᱠᱚᱫᱚ ᱠᱷᱩᱵ ᱜᱮ ᱤᱱᱴᱟᱨᱮᱥᱴ ᱛᱟᱹᱞᱤᱧ ᱛᱟᱦᱮᱸ ᱠᱟᱱᱟ᱾ ᱱᱚᱣᱟ ᱯᱷᱤᱞᱢ ᱠᱚᱞᱤᱧ ᱧᱮᱞ ᱚᱠᱛᱮ ᱟᱹᱞᱤᱧ ᱞᱤᱧ ᱠᱩᱞᱤ ᱵᱟᱲᱟ ᱠᱚᱣᱟ, "ᱟᱪᱪᱷᱟ, ᱱᱩᱠᱩ ᱫᱚ ᱪᱤᱠᱟᱹᱛᱮ ᱚᱸᱰᱮ ᱠᱚ ᱵᱚᱞᱚᱭᱮᱱᱟ, ᱪᱤᱠᱟᱹᱛᱮ?" ᱚᱱᱟ ᱫᱚ ᱵᱟᱝ ᱵᱟᱲᱟᱭ ᱛᱟᱦᱮᱸ ᱞᱮᱱᱟ ᱪᱮᱫ ᱠᱟᱱᱟ, ᱪᱤᱠᱟᱹ ᱛᱮᱠᱚ ᱵᱚᱞᱚᱭᱮᱱᱟ᱾ ᱟᱫᱚ ᱚᱸᱰᱮ ᱢᱟᱢᱟ ᱦᱚᱲ ᱢᱤᱫᱴᱮᱱ ᱜᱮ ᱞᱟᱹᱭ ᱛᱟᱦᱮᱸᱫ, "ᱮ ᱵᱷᱚᱸᱡᱟ, ᱱᱚᱜᱼᱚ ᱱᱚᱣᱟ ᱵᱷᱤᱛᱤᱨ ᱵᱷᱤᱛᱤᱨ ᱛᱮᱠᱚ ᱪᱟᱞᱟᱣ ᱮᱱᱟ, ᱩᱱᱠᱩ ᱵᱚᱱ ᱧᱮᱞᱮᱫ ᱠᱚᱣᱟ᱾" ᱛᱚ ᱱᱚᱜᱼᱚ ᱱᱚᱝᱠᱟ ᱠᱟᱛᱮᱫ ᱚᱱᱟ ᱢᱤᱫᱴᱮᱱ ᱵᱚᱦᱚᱜ ᱛᱮᱞᱤᱧ ᱵᱟᱹᱭᱥᱟᱹᱣ ᱞᱮᱱᱟ᱾ ᱟᱨ ᱦᱟᱱᱟ ᱱᱟᱣᱟ ᱠᱚ ᱡᱟᱛᱨᱟ ᱵᱟᱲᱟ ᱠᱟᱛᱮᱫ 1992 ᱨᱮ ᱟᱹᱞᱤᱧ ᱵᱟᱝᱜᱤ ᱟᱥᱲᱟ ᱞᱤᱧ ᱵᱮᱨᱮᱫ ᱠᱮᱜᱼᱟ᱾ ᱟᱨ ᱩᱱ ᱠᱷᱚᱱ ᱱᱚᱜᱼᱚᱭ ᱪᱟᱞᱟᱜ ᱠᱟᱱ ᱜᱮ ᱛᱟᱵᱚᱱᱟ᱾ ᱛᱚ ᱡᱟᱦᱟᱸ ᱞᱮᱠᱟ ᱟᱞᱮ ᱞᱮ ᱵᱟᱲᱟᱭᱟᱞᱮ ᱡᱮ ᱟᱢ ᱫᱚ ᱱᱚᱣᱟ ᱞᱟᱦᱟ ᱮᱴᱟᱜ ᱥᱚᱨᱠᱟᱨᱤ ᱪᱟᱹᱠᱨᱤᱢ ᱪᱟᱹᱠᱨᱤ ᱠᱟᱱ ᱛᱟᱦᱮᱸᱫ, ᱮᱱᱛᱮ ᱨᱮᱦᱚᱸ ᱥᱚᱨᱠᱟᱨᱤ ᱪᱟᱹᱠᱨᱤ ᱢᱟ ᱥᱟᱱᱟᱢ ᱦᱚᱲ ᱠᱚ ᱪᱟᱹᱠᱨᱤᱭᱟ, ᱚᱱᱟ ᱥᱚᱨᱠᱟᱨᱤ ᱪᱟᱹᱠᱨᱤ ᱥᱟᱶᱛᱮ ᱟᱢ ᱱᱚᱣᱟ ᱨᱮᱜᱮ ᱪᱮᱫᱟᱜ ᱮᱢ ᱜᱮᱨ ᱵᱤᱫ ᱮᱱᱟᱢ? ᱦᱮᱸ, ᱞᱟᱦᱟ ᱛᱮᱫᱚ 80 ᱨᱮ CISF, ᱢᱟᱱᱮ ᱥᱮᱱᱴᱨᱟᱞ ᱤᱱᱰᱟᱥᱴᱨᱤᱭᱟᱞ ᱥᱤᱠᱩᱨᱤᱴᱤ ᱯᱷᱳᱨᱥ ᱨᱮ ᱪᱟᱞᱟᱣ ᱦᱩᱭ ᱞᱮᱱᱟ᱾ ᱟᱨ 80 ᱠᱷᱚᱱ ᱴᱨᱮᱱᱤᱝ ᱠᱚ ᱢᱩᱪᱟᱹᱫ ᱵᱟᱲᱟ ᱠᱟᱛᱮ 85 ᱨᱮ ᱨᱤᱡᱟᱭᱤᱱ ᱚᱞ ᱦᱩᱭᱮᱱᱟ᱾ ᱚᱱᱟ ᱯᱚᱨᱮ 1997 ᱨᱮ ᱟᱨᱚ ᱯᱷᱤᱨ ᱫᱚᱦᱲᱟ ᱡᱚᱵ ᱨᱮ ᱦᱮᱡ ᱦᱩᱭᱮᱱᱟ, ᱱᱚᱣᱟ UCIL ᱡᱟᱫᱩᱜᱩᱲᱟ ᱨᱮ᱾ ᱟᱫᱚ ᱚᱱᱟ ᱡᱚᱵ ᱛᱩᱞᱩᱡ ᱜᱮ ᱱᱚᱣᱟ ᱵᱟᱝᱜᱤ ᱟᱥᱲᱟ ᱫᱚ ᱢᱟᱱᱮ ᱪᱟᱞᱟᱣ ᱤᱫᱤ ᱦᱩᱭᱮᱱᱟ᱾ ᱟᱨ ᱚᱱᱮ ᱠᱚ ᱢᱮᱱ ᱡᱮ ᱢᱟᱹᱱᱢᱤᱭᱟᱜ ᱡᱤᱭᱚᱱ ᱨᱮ ᱚᱠᱟ ᱚᱠᱟ ᱥᱚᱢᱚᱭ ᱪᱚᱝ ᱪᱟᱸᱫᱚ ᱵᱚᱸᱜᱟ ᱟᱹᱰᱤ ᱜᱟᱱᱮ ᱜᱚᱲᱚ ᱵᱟᱝ ᱧᱮᱞ ᱧᱟᱢᱚᱜᱼᱟ᱾ ᱯᱟᱞᱮ ᱜᱚᱲᱚ ᱜᱤᱧ ᱢᱮᱱᱟ ᱡᱮ ᱚᱱᱟ ᱪᱟᱹᱠᱨᱤ ᱛᱩᱞᱩᱡ ᱦᱚᱸ ᱚᱯᱷᱤᱥᱟᱨ ᱠᱚᱣᱟᱜ ᱤᱭᱟᱹᱛᱮ ᱟᱹᱰᱤ ᱜᱟᱱ ᱜᱚᱲᱚᱧ ᱧᱟᱢ ᱠᱮᱫ ᱛᱮ ᱛᱮᱦᱮᱧ ᱱᱚᱰᱮ ᱫᱷᱟᱹᱵᱤᱡ ᱥᱮᱴᱮᱨ ᱟᱠᱟᱱᱟ᱾ ᱟᱪᱪᱷᱟ, ᱱᱚᱜᱼᱚᱭ ᱡᱮ ᱵᱟᱝᱜᱤ ᱟᱥᱲᱟ, ᱱᱚᱣᱟ ᱵᱟᱝᱜᱤ ᱟᱥᱲᱟ ᱧᱩᱛᱩᱢ ᱨᱮᱭᱟᱜ ᱦᱚᱸ ᱟᱹᱰᱤ ᱠᱟᱹᱦᱱᱤ ᱢᱮᱱᱟᱜᱼᱟ᱾ ᱟᱨ ᱠᱟᱹᱴᱤᱡ ᱫᱚᱞᱮ ᱵᱟᱲᱟᱭᱟ, ᱢᱮᱱᱠᱷᱟᱱ ᱟᱢᱟᱜ ᱢᱚᱪᱟ ᱛᱮᱜᱮ ᱵᱟᱲᱟᱭ ᱥᱟᱱᱟᱭᱮᱫ ᱞᱮᱭᱟ ᱱᱚᱣᱟ ᱵᱟᱸᱜᱤ ᱟᱥᱲᱟ ᱨᱮᱭᱟᱜ ᱧᱩᱛᱩᱢ ᱨᱮᱭᱟᱜ ᱢᱤᱫᱴᱮᱡ ᱠᱟᱹᱦᱱᱤ᱾ ᱦᱮᱸ, ᱟᱹᱞᱤᱧ ᱡᱚᱠᱷᱚᱱ ᱞᱟᱦᱟᱛᱮ ᱠᱤᱥᱟᱱ ᱠᱞᱟᱵᱽ ᱞᱤᱧ ᱡᱟᱛᱨᱟᱭ ᱛᱟᱦᱮᱸᱫ, ᱩᱱ ᱯᱚᱨᱮ ᱚᱸᱰᱮ ᱠᱷᱚᱱ ᱚᱰᱚᱠ ᱠᱟᱛᱮ ᱟᱭᱳᱣᱟᱜ ᱵᱟᱵᱟ ᱛᱟᱹᱠᱤᱱᱟᱜ ᱤᱭᱟᱹᱛᱮ ᱡᱮ ᱩᱱᱟᱹᱜ ᱴᱟᱭᱤᱢ ᱮᱢ ᱮᱢᱮᱫ ᱠᱷᱟᱱ ᱟᱢᱜᱮ ᱚᱯᱮᱨᱟ ᱠᱷᱩᱞᱟᱹᱣ ᱢᱮ᱾ ᱟᱫᱚ ᱩᱱ ᱥᱚᱢᱚᱭ ᱩᱭᱦᱟᱹᱨ ᱠᱮᱫᱟ, ᱴᱷᱤᱠ ᱜᱮᱭᱟ, ᱛᱚᱵᱮ ᱯᱩᱭᱥᱟᱹ ᱠᱟᱹᱴᱤᱡ ᱤᱢᱟᱹᱧ ᱵᱤᱱ, ᱚᱯᱮᱨᱟᱧ ᱠᱷᱩᱞᱟᱹᱣᱟ᱾ ᱟᱫᱚ ᱛᱤᱱᱟᱹᱜ ᱜᱟᱱ ᱠᱤᱱ ᱢᱮᱛᱟᱫᱤᱧ ᱠᱷᱟᱱ, 50,000 ᱜᱟᱱ᱾ ᱩᱱ ᱥᱚᱢᱚᱭ 92 50,000 ᱟᱹᱰᱤ ᱜᱟᱱ᱾ ᱟᱫᱚ ᱯᱩᱭᱥᱟᱹ ᱢᱟ ᱵᱟᱹᱠᱤᱱ ᱮᱢᱟᱫᱤᱧᱟ᱾ ᱵᱟᱵᱟᱣᱟᱜ ᱵᱟᱹᱫᱽ ᱛᱟᱦᱮᱸ ᱠᱟᱱᱟ, ᱢᱟᱱᱮ ᱵᱟᱵᱟ ᱛᱚ ᱜᱷᱟᱹᱨᱫᱤ ᱡᱟᱶᱟᱭ ᱛᱟᱹᱞᱤᱧ, ᱮᱱᱠᱷᱟᱱ ᱚᱸᱰᱮᱱᱟᱜ ᱡᱟᱦᱟᱸ ᱵᱟᱹᱫᱽ ᱛᱟᱦᱮᱸ ᱠᱟᱱᱟ, ᱚᱱᱟᱜᱮ ᱵᱟᱹᱭᱥᱟᱹᱣ ᱢᱮᱠᱚ ᱢᱮᱱᱟ᱾ ᱟᱫᱚ ᱥᱩᱫ ᱵᱚᱱᱫᱷᱚᱠ ᱞᱮᱠᱟ ᱵᱟᱹᱭᱥᱟᱹᱣ ᱞᱮᱱᱟ 6,000᱾ ᱟᱨ ᱟᱹᱞᱤᱧᱟᱜ ᱚᱯᱮᱨᱟ ᱫᱚ 6,000 ᱛᱮᱞᱤᱧ ᱥᱴᱟᱨᱴ ᱟᱠᱟᱫᱼᱟ, 6,000᱾ ᱚᱱᱟ ᱠᱚᱫᱚᱞᱤᱧ ᱪᱩᱠᱛᱤ ᱠᱮᱜᱼᱟ᱾ ᱟᱨ ᱚᱸᱰᱮ ᱠᱷᱚᱱ ᱧᱩᱛᱩᱢ ᱩᱭᱦᱟᱹᱨ ᱮᱱᱟ, ᱪᱮᱫ ᱤᱧ ᱧᱩᱛᱩᱢᱟ? ᱚᱱᱟ ᱫᱚ ᱦᱩᱱᱟᱹᱝ ᱢᱤᱫ ᱫᱷᱟᱣ ᱛᱟᱦᱮᱸ ᱠᱟᱱ ᱛᱟᱹᱞᱤᱧᱟ ᱥᱤᱢᱟᱹᱞ ᱴᱩᱰᱩ ᱥᱟᱞᱟᱜ ᱵᱟᱱᱟ ᱦᱚᱲ ᱛᱮ ᱢᱤᱫ ᱠᱟᱛᱮ ᱮᱥᱴᱤ ᱚᱯᱮᱨᱟ ᱞᱤᱧ ᱧᱩᱛᱩᱢ ᱞᱮᱫᱟ᱾ ᱠᱟᱜᱚᱡᱽ ᱠᱚᱦᱚᱸ ᱨᱮᱰᱤ ᱡᱩᱛ ᱞᱮᱱᱟ᱾ ᱟᱫᱚ ᱟᱹᱞᱤᱧ ᱛᱟᱞᱟᱨᱮ ᱵᱟᱝ ᱜᱟᱯᱟᱱ ᱞᱮᱱᱛᱮ ᱚᱱᱟ ᱫᱚ ᱪᱟᱵᱟᱭᱮᱱᱟ, ᱠᱟᱜᱚᱡᱽ ᱠᱚ ᱟᱛᱟᱨ ᱜᱤᱰᱤ ᱦᱩᱭᱮᱱᱟ᱾ ᱚᱱᱟ ᱯᱚᱨᱮ ᱫᱚᱦᱲᱟ ᱧᱩᱛᱩᱢ ᱦᱩᱭᱱᱟ ᱵᱟᱸᱜᱤ ᱟᱥᱲᱟ᱾ ᱟᱭᱳᱣᱟᱜ ᱧᱩᱛᱩᱢ ᱠᱟᱱ ᱛᱟᱹᱞᱤᱧᱟ, ᱡᱟᱱᱟᱢ ᱟᱭᱳᱣᱟᱜ ᱧᱩᱛᱩᱢ ᱠᱟᱱᱟ ᱵᱟᱸᱜᱤ ᱫᱚ᱾ ᱟᱨ ᱱᱚᱣᱟ ᱨᱮᱱᱟᱜ ᱯᱷᱩᱞ ᱯᱷᱚᱨᱢ ᱞᱤᱧ ᱚᱰᱚᱠ ᱠᱮᱜᱼᱟ ᱵᱷᱟᱨᱚᱛᱤᱭᱚ ᱟᱹᱫᱤᱵᱟᱹᱥᱤ ᱱᱟᱣᱟ ᱜᱟᱹᱭᱱᱟᱹᱦᱟᱨ ᱤᱛᱩᱱ ᱟᱥᱲᱟ᱾ ᱟᱨ ᱚᱱᱟ ᱧᱩᱛᱩᱢ, ᱟᱭᱳᱣᱟᱜ ᱧᱩᱛᱩᱢ ᱛᱮᱜᱮ ᱱᱟᱦᱟᱜ ᱱᱚᱣᱟ ᱫᱚ ᱱᱤᱛᱚᱜ ᱪᱟᱞᱟᱜ ᱠᱟᱱᱟ᱾ ᱟᱹᱰᱤ ᱵᱮᱥ᱾ ᱛᱚ ᱩᱱ ᱥᱚᱢᱚᱭ ᱯᱳᱭᱞᱳ ᱯᱳᱭᱞᱳ ᱨᱮᱭᱟᱜ ᱱᱟᱥᱮᱱᱟᱜ ᱵᱟᱲᱟᱭ ᱥᱟᱱᱟ ᱠᱟᱱᱟ, ᱯᱳᱭᱞᱳ ᱚᱠᱛᱚ ᱟᱭᱳ ᱵᱟᱵᱟ, ᱱᱩᱠᱤᱱ ᱟᱭᱳ ᱵᱟᱵᱟᱣᱟᱜ ᱩᱭᱦᱟᱹᱨ ᱪᱮᱫ ᱞᱮᱠᱟ ᱡᱚᱠᱷᱚᱱ ᱯᱨᱚᱛᱷᱚᱢ ᱟᱢ ᱡᱟᱛᱨᱟ ᱞᱟᱭᱤᱱ ᱨᱮᱢ ᱦᱤᱡᱩᱜ ᱠᱟᱱ ᱛᱟᱵᱚᱱᱟᱢ ᱥᱮ ᱱᱚᱣᱟ ᱚᱵᱷᱤᱱᱚᱭ ᱞᱟᱭᱤᱱ ᱨᱮ? ᱡᱟᱦᱟᱸ ᱞᱮᱠᱟ ᱵᱚᱱ ᱵᱟᱲᱟᱭᱟ, ᱯᱨᱚᱛᱷᱚᱢ ᱚᱠᱛᱚ ᱫᱚ ᱟᱹᱰᱤ ᱟᱡᱷᱟᱴ ᱜᱮᱭᱟ, ᱜᱚᱜᱚ ᱵᱟᱵᱟ ᱯᱟᱹᱛᱭᱟᱹᱣ ᱠᱟᱹᱴᱤᱡ ᱠᱷᱟᱴᱚᱜ ᱜᱮᱛᱟ ᱠᱚᱣᱟ᱾ ᱛᱚ ᱩᱱ ᱥᱚᱢᱚᱭ ᱨᱮᱭᱟᱜ ᱱᱟᱥᱮᱱᱟᱜ ᱮᱠᱥᱯᱤᱨᱤᱭᱮᱱᱥ ᱟᱞᱮ ᱛᱟᱞᱟᱨᱮ ᱡᱩᱫᱤᱢ ᱞᱟᱹᱭ ᱥᱚᱫᱚᱨᱟᱢ, ᱟᱹᱰᱤ ᱨᱟᱹᱥᱠᱟᱹ ᱞᱮ ᱵᱩᱡᱟ ᱟᱞᱮ᱾ ᱩᱱ ᱥᱚᱢᱚᱭ ᱡᱚᱠᱷᱚᱱ ᱱᱚᱣᱟ ᱚᱯᱮᱨᱟ ᱠᱷᱩᱞᱟᱹᱣ ᱦᱩᱭᱮᱱᱟ, ᱢᱟᱱᱮ ᱟᱭᱳ ᱟᱨ ᱵᱟᱵᱟ ᱛᱟᱹᱠᱤᱱ ᱫᱚ ᱟᱹᱰᱤ ᱜᱮ ᱥᱟᱯᱳᱨᱴ ᱠᱤᱱ ᱛᱟᱦᱮᱸ ᱠᱟᱱᱟ᱾ ᱮᱜᱮᱨ ᱛᱟᱦᱮᱸᱫ ᱨᱮᱦᱚᱸ ᱠᱤᱱ, ᱠᱤᱱᱛᱩ ᱥᱟᱯᱳᱨᱴ ᱜᱮ ᱦᱟᱨ ᱥᱚᱢᱚᱭ ᱠᱤᱱ ᱥᱟᱯᱳᱨᱴ ᱟᱹᱫᱤᱧᱟ᱾ ᱟᱨ ᱩᱱᱠᱤᱱᱟᱜ ᱥᱟᱯᱳᱨᱴ ᱛᱮᱜᱮ ᱛᱮᱦᱮᱧ ᱫᱷᱟᱹᱵᱤᱡ ᱛᱮ ᱱᱚᱣᱟ ᱱᱚᱰᱮ ᱫᱚ ᱥᱮᱴᱮᱨ ᱦᱩᱭ ᱟᱠᱟᱱᱟ᱾ ᱟᱪᱪᱷᱟ᱾ ᱟᱨ ᱱᱚᱜᱼᱚᱭ ᱡᱮ ᱟᱢ ᱩᱱᱟᱹᱜ ᱥᱮᱨᱢᱟ ᱠᱷᱚᱱᱟᱜ, ᱱᱤᱛᱚᱜ ᱯᱨᱟᱭ ᱞᱟᱜᱽᱵᱷᱟᱜᱽ ᱢᱚᱱᱮ ᱦᱚᱭ 30 ᱠᱤᱝᱵᱟ 30 ᱟᱵᱚᱵᱷ ᱦᱩᱭᱩᱜ ᱞᱟᱹᱜᱤᱫᱚᱜ ᱠᱟᱱᱟ, ᱢᱤᱫ ᱨᱚᱠᱚᱢ ᱜᱮ ᱢᱤᱫᱴᱮᱡ ᱰᱤᱥᱤᱯᱞᱤᱱ ᱫᱤᱭᱮ ᱱᱚᱜᱼᱚᱭ ᱠᱩᱲᱤ ᱜᱤᱫᱽᱨᱟᱹ ᱠᱚᱜᱮ ᱵᱤᱥᱮᱥ ᱠᱚᱨᱮ ᱡᱚᱯᱲᱟᱣ ᱠᱚ ᱛᱟᱦᱮᱱᱟᱠᱚ ᱱᱚᱣᱟ ᱵᱟᱸᱜᱤ ᱟᱥᱲᱟ ᱡᱟᱦᱟᱸ ᱡᱟᱛᱨᱟ ᱥᱮ ᱱᱚᱣᱟ ᱴᱨᱟᱥᱴ ᱢᱮᱱᱟᱜᱼᱟ, ᱴᱨᱟᱥᱴ ᱨᱮ᱾ ᱟᱨ ᱱᱚᱣᱟ ᱡᱟᱛᱨᱟ ᱢᱤᱫᱴᱮᱡ ᱡᱟᱛᱨᱟ ᱴᱤᱢ ᱠᱟᱱᱟ, ᱡᱟᱦᱟᱸ ᱨᱮᱫᱚ ᱟᱭᱟᱜ ᱱᱤᱡᱚᱥᱥᱚᱛᱟᱭ ᱩᱫᱩᱜ ᱨᱮᱭᱟᱜ ᱮ ᱪᱮᱥᱴᱟᱭᱟ, ᱮᱴᱟᱜ ᱦᱚᱲᱟᱜ ᱠᱟᱛᱷᱟ ᱛᱮᱫᱚ ᱵᱟᱭ ᱪᱟᱞᱟᱜᱼᱟ᱾ ᱡᱮᱢᱚᱱ ᱡᱟᱦᱟᱸ ᱞᱮᱠᱟ ᱵᱚᱱ ᱧᱮᱞᱟ, ᱮᱴᱟᱜ ᱴᱟᱺᱰᱤ ᱨᱮᱫᱚ ᱥᱮᱱ ᱞᱮᱱᱠᱷᱟᱱ ᱠᱚᱢᱤᱴᱤᱭᱟᱜ ᱠᱟᱛᱷᱟ ᱛᱮ ᱪᱟᱞᱟᱜ ᱦᱩᱭᱩᱜᱼᱟ᱾ ᱛᱚ ᱱᱚᱣᱟ ᱪᱮᱫ ᱞᱮᱠᱟ ᱟᱢᱟᱜ ᱱᱚᱡᱚᱨ ᱨᱮ ᱢᱮᱱᱟᱜᱼᱟ? ᱤᱧᱟᱹᱜ ᱱᱚᱡᱚᱨ ᱫᱚ ᱱᱚᱣᱟ ᱠᱟᱱᱟ, ᱤᱧ ᱫᱚ ᱢᱤᱫᱴᱟᱝ ᱚᱱᱚᱞᱤᱭᱟᱹ ᱠᱟᱹᱱᱟᱹᱧ᱾ ᱤᱧᱟᱹᱜ ᱵᱤᱪᱟᱹᱨ ᱵᱷᱟᱵᱽᱱᱟ, ᱤᱧᱟᱹᱜ ᱚᱱᱛᱚᱨ ᱨᱮᱱᱟᱜ ᱡᱟᱦᱟᱸ ᱢᱮᱱᱟᱜ, ᱤᱧ ᱫᱚ ᱚᱱᱟᱜᱮ ᱟᱯᱮ ᱠᱚ ᱛᱟᱞᱟᱨᱮ, ᱫᱚᱨᱥᱚᱠ ᱠᱚ ᱛᱟᱞᱟᱨᱮ ᱮᱢ ᱨᱮᱱᱟᱜ ᱛᱤᱧ ᱢᱮᱱᱟ᱾ ᱤᱧ ᱡᱟᱦᱟᱸᱧ ᱫᱤᱥ ᱠᱟᱱᱟ, ᱱᱤᱛᱚᱝ ᱨᱟᱡᱽᱱᱤᱛᱤ ᱢᱮᱱᱟᱜᱼᱟ, ᱢᱟᱹᱡᱷᱤ ᱯᱟᱨᱜᱟᱱᱟ, ᱟᱹᱰᱤᱜᱟᱱ ᱟᱭᱢᱟ ᱢᱮᱱᱟᱜ ᱠᱚᱣᱟ, ᱟᱞᱟᱜᱽ ᱟᱞᱟᱜᱽ ᱨᱩᱯ ᱛᱮ ᱟᱵᱚᱣᱟᱜ ᱥᱚᱢᱟᱡᱽ ᱞᱟᱹᱜᱤᱫ ᱠᱚ ᱞᱟᱹᱲᱦᱟᱹᱭ ᱠᱟᱱ ᱛᱟᱵᱚᱱᱟ, ᱥᱚᱢᱟᱡᱽ ᱱᱟᱯᱟᱭ ᱞᱟᱹᱜᱤᱫ ᱠᱚ ᱩᱭᱦᱟᱹᱨᱮᱫ ᱛᱟᱵᱚᱱᱟ᱾ ᱟᱫᱚ ᱚᱱᱠᱟᱜᱮ ᱤᱧ ᱦᱚᱸ ᱱᱚᱣᱟ ᱡᱟᱛᱨᱟ ᱛᱟᱞᱟᱛᱮ ᱥᱚᱢᱟᱡᱽ ᱥᱚᱪᱮᱛᱚᱱ ᱨᱮᱭᱟᱜ, ᱥᱚᱢᱟᱡᱽ ᱡᱟᱦᱟᱸᱭ ᱠᱚ ᱞᱟᱛᱟᱨ ᱨᱮ ᱢᱮᱱᱟᱜ ᱩᱱᱠᱩ ᱨᱟᱠᱟᱵ ᱨᱮᱭᱟᱜ, ᱩᱱᱠᱩ ᱦᱩᱫᱤᱥ ᱫᱤᱥᱟᱹ ᱮᱢ ᱨᱮᱱᱟᱜ ᱢᱤᱫᱴᱟᱝ ᱟᱹᱨᱥᱤ ᱞᱮᱠᱟᱛᱤᱧ ᱠᱟᱹᱢᱤ ᱡᱚᱝ ᱠᱟᱱᱟ᱾ ᱟᱨ ᱱᱩᱠᱩ ᱡᱟᱦᱟᱸᱭ ᱠᱩᱲᱤ ᱜᱤᱫᱽᱨᱟᱹ ᱠᱚ, ᱟᱢᱟᱜ ᱡᱟᱛᱨᱟ ᱨᱮᱞᱮ ᱧᱮᱞ ᱟᱠᱟᱫ ᱠᱚᱣᱟ, ᱠᱩᱲᱤ ᱜᱤᱫᱽᱨᱟᱹ ᱠᱚᱜᱮ ᱮᱱᱮᱡ ᱠᱚ ᱥᱮ ᱠᱩᱲᱤ ᱜᱤᱫᱽᱨᱟᱹ ᱠᱚᱜᱮ ᱞᱟᱦᱟᱨᱮ, ᱟᱨ ᱠᱩᱲᱤ ᱜᱤᱫᱽᱨᱟᱹ ᱫᱟᱨᱟ ᱛᱮᱦᱚᱸ ᱱᱩᱱᱟᱹᱜ ᱢᱚᱡᱽ ᱡᱟᱛᱨᱟ ᱥᱟᱯᱲᱟᱣ ᱜᱟᱱᱚᱜᱼᱟ, ᱱᱚᱣᱟ ᱫᱚ ᱯᱨᱚᱛᱷᱚᱢ ᱟᱢᱟᱜ ᱡᱟᱛᱨᱟ ᱨᱮᱜᱮ ᱞᱮ ᱧᱮᱞ ᱠᱮᱫᱟ᱾ ᱛᱚ ᱱᱚᱣᱟᱴᱟᱜ ᱪᱮᱫ ᱞᱮᱠᱟ ᱫᱤᱥᱟᱹ ᱦᱩᱫᱤᱥ? ᱦᱮᱸ, ᱱᱚᱣᱟ ᱦᱚᱸ, ᱱᱚᱣᱟ ᱧᱮᱞ ᱢᱮ, ᱡᱟᱦᱟᱸ ᱡᱟᱭᱜᱟ ᱨᱮᱜᱮ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱢᱤᱫᱚᱜ ᱠᱷᱟᱱ, ᱵᱚᱭᱮᱥ ᱢᱤᱫᱴᱟᱝ ᱚᱱᱠᱟᱱᱟᱜ ᱠᱟᱱᱟ, ᱡᱟᱦᱟᱸᱭ ᱵᱟᱝ ᱤᱪᱪᱷᱟ ᱠᱟᱛᱮᱫ ᱦᱚᱸ ᱩᱱᱤ ᱵᱟᱹᱲᱤᱡ ᱥᱮᱫ ᱪᱟᱞᱟᱜᱼᱟ᱾ ᱵᱟᱹᱲᱤᱡ ᱢᱮᱱ ᱢᱟ ᱵᱟᱝ ᱜᱟᱱᱚᱜᱼᱟ, ᱛᱤᱨᱤ ᱡᱩᱨᱤ ᱫᱚ ᱱᱤᱭᱚᱢ ᱠᱟᱱᱟ, ᱚᱱᱟ ᱫᱚ ᱟᱵᱚᱣᱟᱜ ᱯᱨᱚᱠᱨᱤᱛᱤ ᱨᱮᱱᱟᱝ ᱤᱭᱟᱹ ᱠᱟᱱᱟ ᱡᱮ ᱛᱤᱨᱤ ᱡᱩᱨᱤ ᱫᱚ ᱦᱩᱭᱩᱜ ᱜᱮ ᱫᱚᱨᱠᱟᱨ ᱠᱟᱱᱟ᱾ ᱛᱚᱵᱮ ᱡᱟᱛᱨᱟ ᱛᱟᱞᱟ ᱠᱷᱚᱱ ᱠᱟᱹᱴᱤᱡ ᱵᱚᱭᱮᱥ ᱠᱩᱲᱤ ᱜᱤᱫᱽᱨᱟᱹ, ᱠᱟᱹᱴᱤᱡ ᱵᱚᱭᱮᱥ ᱠᱚᱲᱟ ᱜᱤᱫᱽᱨᱟᱹ ᱡᱩᱫᱤ ᱚᱱᱟ ᱨᱮᱠᱚ ᱛᱟᱦᱮᱱ ᱢᱤᱫᱚᱜᱼᱟ, ᱢᱤᱫ ᱞᱮᱱᱠᱷᱟᱱ ᱠᱚ, ᱩᱱᱠᱩᱣᱟᱜ ᱢᱤᱫᱴᱮᱱ ᱮᱴᱟᱜ ᱫᱷᱟᱨᱚᱱᱟ ᱤᱭᱟᱹ ᱠᱟᱛᱮᱫ ᱮᱴᱟᱜ ᱞᱮᱠᱟ ᱮᱴᱟᱜ ᱥᱮᱫ ᱪᱟᱞᱟᱣ ᱤᱫᱤᱜᱼᱟ, ᱡᱟᱦᱟᱸ ᱫᱚ ᱤᱧ ᱚᱱᱟ ᱠᱚ ᱵᱟᱧᱪᱟᱣ ᱫᱚᱦᱚᱭ ᱞᱟᱹᱜᱤᱫ, ᱩᱱᱠᱩ ᱠᱚ ᱟᱠᱚ ᱠᱚ ᱵᱟᱧᱪᱟᱜ ᱢᱟ, ᱟᱠᱚᱣᱟᱜ ᱞᱟᱭᱤᱯᱷ ᱵᱟᱧᱪᱟᱜ ᱢᱟ, ᱱᱚᱣᱟ ᱤᱫᱤ ᱠᱟᱛᱮ ᱜᱮ ᱢᱟᱱᱮ ᱤᱧ ᱠᱚᱲᱟ ᱜᱤᱫᱽᱨᱟᱹ ᱮᱱᱮᱡ ᱫᱚ ᱵᱟᱹᱧ ᱢᱮᱥᱟ ᱠᱚᱣᱟ᱾ ᱪᱮᱫᱟᱜ ᱛᱮ ᱵᱟᱰᱟᱭᱟᱹᱧ ᱥᱟᱯᱟᱵ ᱞᱮᱱᱠᱷᱟᱱ ᱠᱟᱰᱟ ᱫᱚ ᱛᱤ ᱠᱟᱹᱴᱤᱡ ᱠᱚ ᱤᱭᱟᱹ ᱧᱚᱜᱚᱜ ᱜᱮᱭᱟ, ᱚᱱᱟᱨᱮ ᱢᱚᱱᱮ ᱮᱴᱟᱜ ᱥᱮᱫᱚᱜᱼᱟ᱾ ᱡᱟᱦᱟᱸ ᱛᱤᱱ ᱵᱷᱳᱨ ᱡᱷᱟᱹᱞ ᱨᱮᱢ ᱫᱚᱦᱚ ᱠᱟᱭ ᱠᱷᱟᱱ ᱫᱚ ᱚᱱᱟ ᱫᱚ ᱢᱚᱱᱮ ᱦᱩᱭᱩᱜ ᱨᱮᱦᱚᱸ ᱠᱟᱛᱷᱟ ᱫᱚ ᱵᱟᱝ ᱮ ᱥᱮᱴᱮᱨᱚᱜᱼᱟ, ᱠᱤᱱᱛᱩ ᱥᱩᱨ ᱥᱩᱨ ᱠᱮᱫᱮ ᱠᱷᱟᱱᱮᱢ ᱚᱱᱟ ᱫᱚ ᱠᱟᱹᱴᱤᱡ ᱮ ᱮᱴᱟᱜ ᱥᱮᱫᱚᱜ ᱜᱮᱭᱟ᱾ ᱱᱚᱜᱼᱚ ᱱᱟ ᱠᱚ ᱫᱤᱥᱟᱹ ᱠᱟᱛᱮ ᱜᱮ ᱱᱟᱦᱟᱜ ᱤᱧ ᱫᱚ ᱠᱩᱲᱤ ᱜᱤᱫᱽᱨᱟᱹ ᱫᱚ ᱮᱠᱞᱟ ᱜᱤᱧ ᱮᱱᱮᱡ ᱦᱚᱪᱚ ᱠᱚᱣᱟ, ᱟᱨ ᱠᱩᱲᱤ ᱜᱤᱫᱽᱨᱟᱹ ᱤᱫᱤ ᱠᱟᱛᱮ ᱜᱮ ᱠᱤᱛᱟᱹᱵ ᱦᱚᱸ ᱵᱟᱹᱲᱛᱤᱧ ᱚᱞᱟ᱾ ᱟᱫᱚ ᱱᱚᱜᱼᱚᱭ ᱡᱮ ᱡᱟᱛᱨᱟ, ᱱᱩᱱᱟᱹᱜ ᱫᱤᱱ ᱫᱷᱚᱨᱮ ᱡᱟᱛᱨᱟ ᱟᱹᱜᱩᱭᱮᱫ ᱛᱟᱵᱚᱱᱟᱢ, ᱟᱹᱰᱤ ᱢᱚᱡᱽ ᱢᱚᱡᱽ ᱯᱩᱛᱷᱤ ᱠᱚᱢ ᱥᱟᱯᱲᱟᱣ ᱟᱠᱟᱫᱟ, ᱛᱚ ᱯᱩᱛᱷᱤ ᱛᱟᱞᱟᱛᱮ ᱟᱹᱰᱤ ᱱᱟᱯᱟᱭ ᱱᱟᱯᱟᱭ ᱥᱟᱸᱫᱮᱥ ᱠᱚ ᱥᱚᱢᱟᱡᱽ ᱨᱮᱢ ᱟᱹᱜᱩ ᱥᱚᱫᱚᱨ ᱟᱠᱟᱫᱟ᱾ ᱛᱚ ᱟᱢᱟᱜ, ᱟᱢ ᱫᱷᱟᱨᱮᱛᱮ ᱥᱮ ᱟᱢᱟᱜ ᱚᱱᱚᱞ ᱛᱟᱞᱟᱛᱮ ᱟᱢ ᱪᱮᱫ ᱞᱮᱠᱟ ᱫᱤᱥᱟᱹ ᱦᱩᱫᱤᱥ ᱟᱠᱟᱫᱟᱢ ᱥᱚᱢᱟᱡᱽ ᱨᱮ ᱰᱮᱵᱷᱞᱚᱯ ᱞᱟᱹᱜᱤᱫ, ᱟᱵᱚᱣᱟᱜ ᱥᱟᱱᱛᱟᱲ ᱥᱚᱢᱟᱡᱽ ᱰᱮᱵᱷᱞᱚᱯ ᱞᱟᱹᱜᱤᱫ ᱱᱚᱜᱼᱚᱭ ᱡᱮ ᱚᱞ ᱛᱚᱞ ᱛᱤᱱᱟᱹᱜ ᱡᱚᱛᱷᱟᱛ? ᱦᱮᱸ, ᱱᱚᱣᱟ ᱦᱚᱸ ᱟᱹᱰᱤ ᱢᱟᱨᱟᱝ ᱤᱭᱟᱹ ᱠᱟᱱᱟ᱾ ᱟᱞᱮ ᱠᱚᱫᱚ ᱚᱱᱚᱞᱤᱭᱟᱹ, ᱚᱱᱚᱞᱤᱭᱟᱹ ᱠᱚᱣᱟᱜ ᱵᱤᱪᱟᱹᱨ ᱡᱟᱦᱟᱸ ᱥᱚᱢᱟᱡᱽ ᱨᱮᱱᱟᱝ ᱵᱮᱵᱟᱹᱲᱤᱡ ᱥᱮ ᱥᱚᱢᱟᱡᱽ ᱨᱮᱱᱟᱝ ᱡᱟᱦᱟᱱᱟᱜ ᱜᱮ ᱧᱮᱞᱚᱜᱚᱜ ᱠᱟᱱ, ᱚᱱᱟ ᱠᱚ ᱡᱟᱛᱨᱟ ᱛᱟᱞᱟ ᱛᱮᱞᱮ ᱩᱫᱩᱜᱮᱜᱼᱟ᱾ ᱤᱧᱟᱹᱜ ᱦᱚᱸᱛᱤᱧ ᱵᱤᱪᱟᱹᱨ ᱫᱚ ᱚᱱᱟᱜᱮ, ᱡᱟᱦᱟᱸ ᱜᱮ ᱵᱟᱹᱲᱤᱡᱚᱜ ᱠᱟᱱ ᱚᱱᱟᱜᱮ ᱥᱚᱢᱟᱡᱽ ᱛᱟᱞᱟᱨᱮ ᱟᱹᱨᱥᱤ ᱞᱮᱠᱟ᱾ ᱤᱧ ᱫᱚ, ᱟᱞᱮ ᱚᱱᱚᱞᱤᱭᱟᱹ ᱠᱚᱫᱚ ᱢᱤᱫᱴᱟᱝ ᱟᱹᱨᱥᱤ ᱠᱟᱱᱟᱞᱮ, ᱢᱩᱴᱷᱟᱹᱱ ᱞᱮ ᱩᱫᱩᱜ ᱟᱵᱚᱱᱟ ᱡᱮ ᱱᱚᱜᱼᱚ ᱱᱟᱛᱮ ᱟᱵᱚᱢ ᱵᱟᱹᱲᱤᱡᱚᱜ ᱠᱟᱱᱟ, ᱚᱠᱟᱨᱮᱢ ᱜᱚᱭᱟᱜ ᱠᱟᱱᱟ, ᱚᱠᱟᱨᱮᱢ ᱪᱤᱠᱟᱹᱜ ᱠᱟᱱᱟ, ᱚᱸᱰᱮ ᱫᱮᱠᱷᱟᱣ ᱮᱫᱟ᱾ ᱱᱚᱣᱟ ᱫᱚ ᱩᱱᱤ ᱧᱮᱧᱮᱞᱤᱭᱟᱹ ᱠᱚᱣᱟᱜ ᱦᱚᱸ ᱵᱤᱪᱟᱹᱨ ᱫᱚᱨᱠᱟᱨ ᱠᱟᱱᱟ ᱡᱮ ᱱᱩᱭ ᱦᱚᱸ ᱱᱚᱣᱟ ᱦᱚᱨᱮ ᱫᱮᱠᱷᱟᱣ ᱠᱮᱜᱼᱟᱭ, ᱪᱮᱫ ᱠᱟᱱᱟ, ᱪᱮᱫ ᱞᱟᱹᱜᱤᱫ ᱫᱮᱠᱷᱟᱣ ᱠᱮᱜᱼᱟ᱾ ᱚᱱᱟ ᱵᱟᱲᱟᱭ ᱞᱮᱠᱷᱟᱱ ᱜᱮ ᱟᱢ ᱛᱮᱫ ᱛᱮᱢ ᱴᱷᱤᱠᱟᱹᱜᱼᱟ ᱡᱮ ᱤᱧᱟᱹᱜ ᱜᱚᱭᱟᱜ ᱠᱟᱱᱟ, ᱚᱱᱟᱫᱚᱧ ᱡᱚᱫ ᱥᱟᱯᱷᱟᱭ ᱛᱤᱧᱟ᱾ ᱱᱚᱜᱼᱚ ᱱᱟ ᱜᱮ ᱠᱟᱹᱢᱤ ᱦᱩᱭᱩᱜ ᱠᱟᱱ ᱛᱟᱞᱮᱭᱟ᱾ ᱢᱤᱫ ᱠᱟᱛᱷᱟ ᱛᱮᱫᱚ ᱞᱟᱹᱭ ᱜᱟᱱᱚᱜᱼᱟ, ᱱᱚᱣᱟ ᱮᱱᱮᱢ ᱟᱹᱰᱤ ᱢᱟᱨᱟᱝ ᱮᱱᱮᱢ ᱢᱮᱱᱟᱜᱼᱟ, ᱡᱮ ᱡᱟᱛᱨᱟ ᱥᱮ ᱱᱚᱣᱟ ᱥᱤᱞᱯᱤ ᱡᱚᱜᱚᱛ ᱟᱵᱚ ᱥᱚᱢᱟᱡᱽ ᱞᱟᱦᱟ ᱥᱮᱫ ᱞᱟᱦᱟᱱᱛᱤ ᱰᱟᱦᱟᱨ ᱨᱮ ᱨᱟᱠᱟᱵ ᱞᱟᱹᱜᱤᱫ ᱟᱹᱰᱤ ᱢᱟᱨᱟᱝ ᱮᱱᱮᱢ ᱠᱟᱱᱟ, ᱦᱮᱸ ᱥᱮ? ᱟᱫᱚ ᱚᱱᱠᱟᱜᱮ ᱟᱢ ᱡᱟᱦᱟᱸ ᱞᱮᱠᱟᱢ ᱧᱮᱞᱮᱫ ᱛᱟᱵᱚᱱᱟ, ᱞᱟᱦᱟᱛᱮ ᱥᱤᱞᱯᱤ ᱠᱚ ᱫᱚᱢᱮ ᱠᱚ ᱥᱴᱨᱟᱜᱮᱞ ᱮᱫ ᱛᱟᱦᱮᱸᱫ, ᱱᱤᱛᱚᱜ ᱫᱚ ᱢᱚᱰᱟᱨᱱ ᱡᱩᱜᱽ ᱠᱟᱱᱟ᱾ ᱢᱚᱰᱟᱨᱱ ᱡᱩᱜᱽ ᱨᱮ ᱥᱤᱞᱯᱤ ᱠᱚ ᱯᱟᱪᱮᱫ ᱩᱱᱟᱹᱜ ᱫᱚ ᱥᱴᱨᱟᱜᱮᱞ ᱵᱟᱝ ᱦᱩᱭᱩᱜ ᱠᱟᱱ ᱛᱟᱠᱚᱣᱟ ᱡᱮ ᱥᱤᱞᱯᱤ ᱦᱩᱭᱩᱜ ᱞᱟᱹᱜᱤᱫ᱾ ᱛᱚ ᱟᱹᱰᱤ ᱱᱟᱯᱟᱭ ᱠᱟᱛᱷᱟ ᱠᱟᱱᱟ, ᱥᱤᱞᱯᱤ ᱠᱚ ᱵᱟᱹᱲᱛᱤᱜ ᱛᱟᱵᱚᱱ ᱢᱟᱠᱚ ᱟᱨ ᱱᱚᱣᱟ ᱤᱱᱰᱟᱥᱴᱨᱤ ᱦᱚᱸ ᱞᱟᱹᱴᱩᱜ ᱢᱟ, ᱥᱟᱶᱛᱮ ᱟᱵᱚ ᱟᱨᱚ ᱵᱚᱱ ᱥᱚᱪᱮᱛᱚᱱᱚᱜ ᱢᱟ᱾ ᱛᱚ ᱞᱟᱦᱟ ᱛᱮᱱᱟᱜ ᱟᱨ ᱱᱤᱛᱚᱜ ᱟᱜ ᱱᱚᱜᱼᱚᱭ ᱡᱮ ᱥᱤᱞᱯᱤ ᱡᱚᱜᱚᱛ, ᱱᱚᱣᱟ ᱨᱮᱭᱟᱜ ᱠᱟᱹᱴᱤᱡ ᱪᱩᱞᱩᱝ ᱪᱮᱫ ᱞᱮᱠᱟᱢ ᱯᱟᱨᱛᱷᱚᱠᱠᱚᱢ ᱵᱩᱡᱮᱫ ᱛᱟᱵᱚᱱᱟ? ᱯᱟᱨᱛᱷᱚᱠᱠᱚ ᱫᱚ ᱡᱟᱦᱟᱸ ᱥᱤᱞᱯᱤ ᱢᱟ ᱟᱹᱰᱤ ᱟᱭᱢᱟ ᱠᱚ ᱩᱰᱩᱝ ᱟᱠᱟᱱ ᱛᱟᱵᱚᱱᱟ, ᱟᱹᱰᱤ ᱨᱟᱹᱥᱠᱟᱹ ᱨᱮᱭᱟᱜ ᱠᱟᱛᱷᱟ᱾ ᱟᱨ ᱱᱚᱣᱟ ᱫᱚ ᱜᱚᱨᱚᱵᱽ ᱫᱷᱟᱨᱟ ᱛᱮᱜᱤᱧ ᱢᱮᱱᱟ, ᱮᱴᱟᱜ ᱨᱮᱱ ᱡᱟᱦᱟᱸ ᱛᱤᱱᱟᱹᱜ ᱨᱟᱭᱴᱟᱨ ᱢᱮᱱᱟᱜ ᱠᱚᱣᱟ, ᱟᱵᱚ ᱨᱮᱱ ᱫᱚ ᱟᱹᱰᱤ ᱵᱟᱹᱲᱛᱤ ᱨᱟᱭᱴᱟᱨ ᱢᱮᱱᱟᱜ ᱠᱚᱣᱟ᱾ ᱮᱴᱟᱜ ᱨᱮᱱ ᱡᱟᱦᱟᱸ ᱛᱤᱱᱟᱹᱜ ᱥᱤᱝᱜᱟᱨ ᱢᱮᱱᱟᱜ ᱠᱚᱣᱟ, ᱚᱱᱟ ᱠᱷᱚᱱ ᱵᱟᱹᱲᱛᱤ ᱫᱚ ᱟᱵᱚᱨᱮᱱ ᱥᱤᱝᱜᱟᱨ ᱢᱮᱱᱟᱜ ᱠᱚᱣᱟ᱾ ᱮᱴᱟᱜ ᱨᱮᱱ ᱡᱟᱦᱟᱸ ᱛᱤᱱᱟᱹᱜ ᱯᱨᱚᱰᱭᱩᱥᱟᱨ ᱢᱮᱱᱟᱜ ᱠᱚᱣᱟ, ᱚᱱᱟ ᱠᱷᱚᱱ ᱵᱟᱹᱲᱛᱤ ᱫᱚ ᱟᱵᱚᱨᱮᱱ ᱯᱨᱚᱰᱭᱩᱥᱟᱨ ᱢᱮᱱᱟᱜ ᱠᱚᱣᱟ᱾ ᱡᱚᱛᱚᱣᱟᱜ ᱛᱮᱜᱮ ᱵᱚᱱ ᱞᱟᱦᱟ ᱟᱠᱟᱱᱟ, ᱠᱤᱱᱛᱩ ᱠᱟᱹᱴᱤᱡ ᱪᱩᱞᱩᱝ ᱟᱵᱚᱣᱟᱜ ᱢᱮᱱᱟᱜᱼᱟ ᱡᱮ ᱡᱟᱦᱟᱱᱟᱜ ᱨᱮᱜᱮ, ᱡᱮ ᱮᱞᱵᱟᱢ ᱞᱟᱭᱤᱱ ᱨᱮ, ᱭᱟ ᱛᱚ ᱯᱷᱤᱞᱢ ᱞᱟᱭᱤᱱ ᱨᱮ, ᱭᱟ ᱛᱚ ᱡᱟᱛᱨᱟ ᱞᱟᱭᱤᱱ ᱨᱮ, ᱡᱟᱦᱟᱸ ᱜᱮ ᱢᱮᱱᱟᱜᱼᱟ, ᱠᱟᱹᱴᱤᱡ ᱪᱩᱞᱩᱝ ᱱᱟᱥᱮ ᱠᱚᱢᱤ ᱢᱮᱱᱟᱜ ᱞᱮᱠᱟ ᱦᱚᱸᱧ ᱟᱹᱭᱠᱟᱹᱣ ᱧᱚᱜᱟ᱾ ᱠᱟᱨᱚᱱ ᱫᱚ ᱟᱹᱰᱤᱜᱟᱱ ᱵᱚᱱ ᱫᱤᱥᱟᱹᱭᱟ ᱡᱮ ᱚᱱᱞᱤ ᱯᱷᱚᱨ ᱯᱩᱭᱥᱟᱹ ᱠᱟᱢᱟᱣ᱾ ᱵᱮᱥ ᱠᱟᱛᱷᱟ ᱠᱟᱱᱟ᱾ ᱯᱩᱭᱥᱟᱹ ᱵᱟᱝ ᱠᱟᱢᱟᱣ ᱞᱮᱠᱷᱟᱱ ᱫᱚ ᱱᱟᱦᱟᱜ ᱵᱟᱢ ᱪᱟᱞᱟᱣ ᱫᱟᱲᱮᱭᱟᱜᱼᱟ, ᱚᱱᱟ ᱫᱚ ᱥᱟᱹᱨᱤ ᱠᱟᱛᱷᱟ ᱠᱟᱱᱟ᱾ ᱠᱤᱱᱛᱩ ᱥᱳᱥᱟᱞ ᱧᱮᱞ ᱞᱟᱹᱜᱤᱫ ᱦᱚᱸ ᱫᱚᱨᱠᱟᱨ ᱠᱟᱱᱟ᱾ ᱟᱹᱰᱤᱜᱟᱱ ᱱᱤᱛᱚᱝ ᱱᱚᱝᱠᱟ ᱦᱚᱸ ᱢᱮᱱᱟᱜ ᱵᱚᱱᱟ, ᱡᱟᱦᱟᱸ ᱫᱚ ᱥᱚᱢᱟᱡᱽ ᱞᱟᱹᱜᱤᱫ ᱠᱚ ᱠᱟᱹᱢᱤ ᱠᱟᱱᱟ ᱮᱴᱟᱜ ᱫᱷᱟᱸᱪᱟ ᱛᱮ᱾ ᱠᱤᱪᱷᱩ ᱜᱟᱱ ᱠᱚ ᱠᱟᱹᱢᱤ ᱠᱟᱱᱟ ᱱᱚᱣᱟ ᱡᱟᱛᱨᱟ ᱛᱟᱞᱟᱛᱮ, ᱠᱤᱪᱷᱩ ᱜᱟᱱ ᱠᱚ ᱠᱟᱹᱢᱤ ᱠᱟᱱᱟ ᱯᱷᱤᱞᱢᱤ ᱛᱟᱞᱟᱛᱮ᱾ ᱛᱚᱵᱮ ᱡᱟᱛᱨᱟ ᱠᱚ ᱡᱟᱦᱟᱸ ᱧᱮᱞ ᱦᱩᱭ ᱟᱠᱟᱱ ᱱᱤᱛᱚᱝ, ᱡᱟᱛᱨᱟ ᱛᱟᱞᱟᱨᱮ ᱧᱮᱞ ᱦᱩᱭ ᱟᱠᱟᱱᱟ, ᱡᱟᱛᱨᱟ ᱠᱚ ᱟᱹᱰᱤ ᱜᱟᱱ ᱚᱯᱮᱨᱟ ᱱᱚᱝᱠᱟ ᱦᱚᱸ ᱵᱚᱱ ᱩᱫᱩᱜᱮᱜᱼᱟ, ᱡᱟᱦᱟᱸ ᱫᱚ ᱢᱤᱫ ᱫᱷᱟᱣ ᱛᱮ ᱫᱩᱲᱩᱵ ᱯᱟᱱᱛᱮ ᱠᱟᱛᱮ ᱧᱮᱞ ᱞᱮᱠᱟ ᱵᱟᱝ ᱵᱩᱡᱩᱜᱼᱟ, ᱡᱟᱦᱟᱸᱛᱮ ᱧᱮᱧᱮᱞᱤᱭᱟᱹ ᱠᱚᱣᱟᱜ ᱢᱚᱱᱮ ᱵᱟᱹᱲᱤᱡᱚᱜ ᱠᱟᱱᱟ᱾ ᱟᱨ ᱧᱮᱧᱮᱞᱤᱭᱟᱹ ᱠᱚᱣᱟᱜ ᱢᱚᱱᱮ ᱵᱟᱹᱲᱤᱡ ᱞᱮᱱᱠᱷᱟᱱ ᱱᱚᱣᱟ ᱟᱵᱚᱣᱟᱜ ᱤᱱᱰᱟᱥᱴᱨᱤ ᱡᱟᱦᱟᱸ ᱠᱟᱱᱟ, ᱯᱷᱤᱞᱢ ᱤᱱᱰᱟᱥᱴᱨᱤ ᱨᱮ ᱥᱮ ᱡᱟᱛᱨᱟ ᱤᱱᱰᱟᱥᱴᱨᱤ, ᱚᱱᱟ ᱫᱚ ᱵᱟᱹᱭ ᱵᱟᱹᱭᱛᱮ ᱰᱟᱣᱩᱱᱚᱜ ᱜᱮᱭᱟ᱾ ᱪᱮᱫᱟᱜ ᱥᱮ ᱧᱮᱧᱮᱞ ᱠᱚ ᱵᱟᱝ ᱠᱚ ᱛᱟᱦᱮᱱ ᱠᱷᱟᱱ ᱩᱱᱠᱩ ᱫᱚ ᱟᱵᱚ ᱜᱮ ᱠᱩᱥᱤ ᱦᱚᱪᱚ ᱠᱚ, ᱩᱱᱠᱩ ᱫᱚ ᱵᱟᱵᱚᱱ ᱵᱟᱹᱲᱤᱡ ᱦᱚᱪᱚ ᱠᱚᱣᱟ᱾ ᱨᱳᱢᱟᱱᱴᱤᱠ ᱦᱚᱸ ᱫᱚᱨᱠᱟᱨ ᱜᱮ ᱠᱟᱱᱟ, ᱢᱚᱰᱟᱨᱱ ᱦᱚᱸ ᱫᱚᱨᱠᱟᱨ ᱜᱮ ᱠᱟᱱᱟ ᱱᱤᱛᱟᱜ ᱡᱩᱜᱽ ᱨᱮᱫᱚ, ᱠᱤᱱᱛᱩ ᱩᱱᱟᱹᱜ ᱦᱚᱸ ᱟᱞᱚᱢ ᱢᱚᱰᱟᱨᱱᱚᱜᱼᱟ ᱡᱟᱦᱟᱸ ᱫᱚ ᱵᱚᱱ ᱦᱤᱲᱤᱧ ᱪᱟᱵᱟᱭᱟ ᱡᱚᱛᱚᱣᱟᱜ᱾ ᱦᱮᱸ, ᱥᱟᱹᱨᱤ ᱠᱟᱛᱷᱟ ᱠᱟᱱ ᱜᱮᱭᱟ ᱱᱚᱣᱟ ᱫᱚ, ᱮᱠᱫᱚᱢ ᱟᱹᱰᱤ ᱱᱟᱯᱟᱭ ᱠᱟᱛᱷᱟ᱾ ᱟᱪᱪᱷᱟ, ᱛᱟᱦᱚᱞᱮ ᱱᱟᱥᱮᱱᱟᱜ ᱠᱟᱛᱷᱟ ᱱᱚᱝᱠᱟ, ᱡᱮ ᱡᱟᱦᱟᱸᱭ ᱜᱮ ᱱᱚᱣᱟ ᱞᱟᱭᱤᱱ ᱨᱮ ᱢᱮᱱᱟᱜ ᱠᱚ ᱛᱟᱵᱚᱱᱟ, ᱮᱱᱴᱟᱨᱴᱮᱱ ᱞᱟᱭᱤᱱ ᱢᱤᱫ ᱠᱟᱛᱷᱟ ᱛᱮᱵᱚᱱ ᱢᱮᱛᱟᱜ ᱠᱟᱱᱟ, ᱱᱚᱣᱟ ᱫᱚ ᱮᱱᱴᱟᱨᱴᱮᱱ ᱞᱟᱭᱤᱱ ᱠᱟᱱᱟ, ᱟᱹᱰᱤ ᱟᱡᱷᱟᱴ ᱜᱮᱭᱟ᱾ ᱢᱮᱱᱠᱷᱟᱱ ᱱᱚᱣᱟ ᱞᱟᱭᱤᱱ ᱨᱮ ᱱᱚᱜᱼᱚᱭ ᱡᱮ ᱟᱵᱚ ᱥᱚᱢᱟᱡᱽ ᱨᱮᱭᱟᱝ ᱟᱹᱰᱤ ᱢᱟᱨᱟᱝ ᱟᱸᱜᱤᱵᱷᱟᱨ ᱵᱚᱱ ᱦᱟᱛᱟᱣ ᱟᱠᱟᱫᱟ, ᱚᱱᱮ ᱢᱤᱫ ᱠᱟᱛᱷᱟ ᱛᱮᱢ ᱞᱟᱹᱭ ᱠᱮᱫ ᱞᱮᱠᱟ, ᱟᱹᱨᱥᱤ ᱞᱮᱠᱟ ᱟᱵᱚ ᱫᱚᱵᱚᱱ ᱩᱫᱩᱜ ᱟᱠᱚ ᱠᱟᱱᱟ ᱥᱮ ᱩᱫᱩᱜ ᱨᱮᱭᱟᱝ ᱵᱚᱱ ᱯᱨᱚᱪᱮᱥᱴᱟᱭᱮᱫᱟ, ᱡᱟᱦᱟᱸ ᱞᱮᱠᱟᱛᱮ ᱵᱮᱵᱟᱹᱲᱤᱡ ᱡᱩᱫᱤ ᱠᱟᱱᱟ, ᱛᱚ ᱚᱱᱟ ᱫᱚ ᱜᱟᱯᱟ ᱫᱤᱱ ᱟᱞᱚ ᱦᱩᱭᱩᱜ ᱢᱟ, ᱢᱚᱡᱟᱜ ᱫᱚ ᱮᱠᱥᱮᱯᱴ ᱛᱟᱵᱚᱱ ᱯᱮ ᱟᱨ ᱞᱟᱦᱟᱜ ᱟᱵᱚᱱ᱾ ᱛᱚ ᱚᱱᱠᱟ ᱠᱟᱛᱮ ᱛᱤᱦᱤᱧ ᱵᱚᱱ ᱧᱮᱞ ᱠᱮᱫᱟ ᱥᱟᱱᱛᱟᱲ ᱥᱚᱢᱟᱡᱽ ᱟᱹᱰᱤ ᱰᱮᱵᱷᱞᱚᱯ ᱟᱠᱟᱱᱟ, ᱟᱭᱢᱟ ᱰᱮᱵᱷᱞᱚᱯ ᱯᱟᱹᱦᱤᱞ ᱠᱷᱚᱡ ᱫᱚ᱾ ᱮᱱᱛᱮ ᱨᱮᱦᱚᱸ ᱥᱤᱞᱯᱤ ᱠᱚ ᱪᱮᱛᱟᱱ ᱨᱮ ᱟᱹᱰᱤ ᱦᱚᱲᱟᱜ ᱠᱷᱩᱥᱤ ᱨᱟᱹᱡᱤ ᱵᱟᱹᱱᱩᱜ ᱛᱟᱠᱚᱣᱟ, ᱥᱮ ᱥᱤᱞᱯᱤ ᱠᱚ ᱪᱮᱛᱟᱱ ᱨᱮ ᱱᱚᱝᱠᱟᱱᱟᱜ ᱯᱟᱹᱛᱭᱟᱹᱣ ᱵᱟᱹᱱᱩᱜ ᱛᱟᱠᱚᱣᱟ ᱢᱮᱱᱛᱮ ᱩᱱᱠᱩ ᱫᱚᱠᱚ ᱵᱟᱹᱲᱤᱡ ᱜᱮᱭᱟ ᱠᱚ᱾ ᱱᱚᱜᱼᱚ ᱱᱚᱣᱟ ᱵᱟᱹᱲᱤᱡ ᱡᱟᱦᱟᱸ ᱠᱟᱱᱟ ᱠᱟᱛᱷᱟ, ᱚᱱᱟ ᱵᱟᱹᱲᱤᱡ ᱪᱮᱫ ᱞᱮᱠᱟ ᱛᱮᱵᱚ ᱥᱤᱞᱯᱤ ᱠᱚᱠᱚ ᱵᱟᱹᱲᱤᱡ ᱮᱱᱟ ᱠᱚ? ᱵᱟᱝ, ᱱᱚᱣᱟ ᱫᱚ ᱡᱟᱦᱟᱸᱭ ᱟᱡ ᱮ ᱩᱭᱦᱟᱹᱨᱮᱜᱼᱟ ᱵᱟᱹᱲᱤᱡ ᱮᱱᱟ ᱠᱚ, ᱚᱱᱟ ᱫᱚ ᱤᱧ ᱫᱚ ᱵᱟᱹᱲᱤᱡ ᱫᱚ ᱵᱟᱹᱧ ᱞᱟᱹᱭᱟ ᱤᱧ ᱯᱟᱦᱴᱟ ᱠᱷᱚᱱ ᱫᱚ᱾ ᱠᱟᱨᱚᱱ ᱫᱚ ᱚᱱᱟ ᱪᱤᱠᱟᱹ ᱜᱤᱧ ᱢᱮᱱᱟ ᱡᱮ ᱥᱤᱞᱯᱤ ᱠᱚ ᱵᱟᱹᱲᱤᱡ ᱠᱚᱜ ᱠᱷᱟᱱ ᱦᱩᱱᱟᱹᱝ ᱛᱮᱦᱮᱧ ᱟᱵᱚ ᱡᱟᱦᱟᱸ ᱛᱤᱱᱟᱹᱜ ᱠᱚ ᱮᱢᱟ ᱵᱚᱱ ᱠᱟᱱᱟ, ᱚᱱᱟ ᱵᱟᱝ ᱵᱚᱱ ᱧᱟᱢ ᱠᱮᱭᱟ᱾ ᱡᱚᱜᱚᱛ ᱢᱤᱫᱴᱟᱝ ᱚᱱᱠᱟᱱᱟᱜ ᱠᱟᱱᱟ, ᱦᱚᱲᱟᱜ ᱞᱟᱦᱟ ᱠᱷᱚᱱ ᱜᱮ ᱟᱵᱚᱣᱟᱜ ᱫᱤᱢᱟᱜᱽ ᱨᱮ ᱵᱚᱞᱚ ᱟᱠᱟᱱᱟ ᱡᱮ ᱡᱟᱛᱨᱟ ᱡᱚᱜᱚᱛ, ᱯᱷᱤᱞᱢ ᱡᱚᱜᱚᱛ ᱠᱚᱫᱚ ᱵᱟᱹᱲᱤᱡ ᱡᱚᱜᱚᱛ ᱠᱟᱱᱟ᱾ ᱱᱚᱣᱟ ᱠᱚᱫᱚ ᱤᱧ ᱯᱟᱦᱴᱟ ᱠᱷᱚᱱ ᱫᱚ ᱞᱟᱹᱭ ᱵᱟᱝ ᱜᱟᱱᱚᱜᱼᱟ᱾ ᱟᱢ ᱴᱷᱮᱱ ᱜᱮ ᱚᱱᱟ ᱫᱚ ᱥᱤᱞᱯᱤ ᱪᱮᱛᱟᱱ ᱨᱮ ᱟᱹᱰᱤ ᱜᱟᱱᱮ ᱱᱤᱨᱵᱷᱚᱨᱟ᱾ ᱥᱤᱞᱯᱤ ᱟᱡᱟᱜ ᱥᱤᱞᱯᱤ ᱩᱫᱩᱜ ᱠᱟᱛᱮ ᱡᱩᱫᱤ ᱟᱡ ᱮ ᱞᱟᱦᱟᱜ ᱠᱟᱱᱟ, ᱤᱱᱟᱹᱠᱷᱟᱱ ᱟᱹᱰᱤ ᱵᱮᱥ ᱜᱮᱭᱟ᱾ ᱡᱩᱫᱤ ᱚᱱᱟ ᱥᱤᱞᱯᱤ ᱛᱟᱞᱟ ᱛᱮᱦᱚᱸ ᱟᱡ ᱡᱩᱫᱤ ᱵᱟᱹᱲᱤᱡᱚᱜ ᱠᱟᱱᱟ, ᱤᱱᱟᱹᱠᱷᱟᱱ ᱚᱱᱟ ᱫᱚ ᱵᱟᱹᱲᱤᱡ ᱜᱮᱭᱟ᱾ ᱟᱫᱚ ᱩᱱᱠᱩ ᱠᱚ ᱧᱮᱞ, ᱢᱤᱫᱴᱟᱝ ᱵᱟᱨᱭᱟ ᱠᱚ ᱧᱮᱞ ᱠᱟᱛᱮ ᱜᱮ ᱦᱚᱭᱛᱳ ᱱᱚᱣᱟ ᱫᱚ ᱵᱟᱹᱲᱤᱡ ᱠᱚ ᱢᱚᱱᱮᱭᱟ, ᱠᱤᱱᱛᱩ ᱵᱟᱥᱛᱚᱵᱤᱠ ᱨᱮ ᱥᱤᱞᱯᱤ ᱡᱟᱭᱜᱟ ᱫᱚ ᱵᱟᱭ ᱵᱟᱹᱲᱤᱡᱼᱟ᱾ ᱩᱫᱟᱦᱚᱨᱚᱱ ᱞᱮᱠᱟᱛᱮ ᱢᱤᱫᱴᱮᱱ ᱤᱧ ᱮᱢᱟ᱾ ᱤᱧ ᱫᱚ ᱱᱟᱜ ᱡᱟᱦᱟᱸ ᱛᱤᱱᱟᱹᱜ ᱚᱯᱮᱨᱟ ᱨᱮ ᱜᱤᱫᱽᱨᱟᱹ ᱢᱮᱱᱟᱜ ᱠᱚᱣᱟ, ᱮᱱᱮᱡ ᱥᱮᱨᱮᱧ ᱜᱤᱫᱽᱨᱟᱹ, ᱯᱟᱞᱮᱱ ᱯᱮ ᱵᱟᱰᱟᱭ ᱜᱮᱭᱟ, ᱤᱧ ᱫᱚ ᱚᱸᱰᱮ ᱫᱚᱦᱚ ᱠᱟᱛᱮ ᱜᱤᱧ ᱯᱟᱲᱦᱟᱣ ᱠᱚᱣᱟ᱾ ᱟᱹᱰᱤᱜᱟᱱ ᱜᱤᱫᱽᱨᱟᱹ ᱢᱮᱱᱟᱜ ᱠᱚᱣᱟ ᱡᱟᱦᱟᱸ ᱫᱚ ᱢᱮᱠᱥᱤᱢᱟᱢ ᱢᱮᱴᱨᱤᱠ ᱯᱚᱨᱮ ᱫᱚ, ᱢᱮᱴᱨᱤᱠ ᱯᱚᱨᱤᱠᱠᱷᱟ ᱮᱢ ᱠᱟᱛᱮ, ᱢᱟᱱᱮ ᱢᱟᱫᱽᱫᱷᱚᱢᱤᱠ ᱯᱚᱨᱤᱠᱠᱷᱟ ᱮᱢ ᱠᱟᱛᱮ ᱫᱚ ᱟᱯᱟᱱ ᱟᱹᱯᱤᱱ ᱚᱲᱟᱜ ᱠᱚ ᱪᱟᱞᱟᱜᱼᱟ, ᱵᱟᱯᱞᱟ ᱠᱟᱛᱮ ᱠᱚ ᱥᱚᱝᱥᱟᱨᱮᱜᱼᱟ᱾ ᱢᱤᱫᱴᱮᱱ ᱠᱩᱲᱤ ᱜᱤᱫᱽᱨᱟᱹ ᱢᱮᱱᱟᱭ ᱛᱤᱧᱟ ᱱᱤᱛᱚᱝ ᱤᱭᱟᱹ ᱞᱮᱠᱟᱛᱮ, ᱧᱩᱛᱩᱢ ᱫᱚ ᱵᱟᱦᱟ ᱥᱚᱨᱮᱱ ᱛᱟᱭ᱾ ᱩᱱᱤ ᱫᱚ 3 ᱠᱞᱟᱥ ᱭᱟ 4 ᱠᱞᱟᱥ ᱨᱮ ᱟᱹᱜᱩ ᱞᱮᱫᱮᱭᱟ᱾ ᱩᱱᱤ ᱠᱩᱲᱤ ᱜᱤᱫᱽᱨᱟᱹ ᱢᱟᱫᱽᱫᱷᱚᱢᱤᱠ ᱯᱟᱥ ᱠᱟᱛᱮ, ᱵᱤᱮ ᱠᱚᱢᱯᱞᱤᱴ ᱠᱟᱛᱮ, ᱮᱢᱮ ᱠᱚᱢᱯᱞᱤᱴ ᱠᱟᱛᱮ, ᱥᱟᱱᱛᱟᱲᱤ ᱛᱮ ᱯᱤᱡᱤ ᱠᱮᱜᱼᱟᱭ᱾ ᱟᱨ ᱱᱤᱛᱚᱝ ᱢᱮᱱᱟᱭ ᱜᱮᱭᱟ, ᱟᱨ ᱱᱟᱯᱟᱭ ᱨᱮᱜᱮ ᱢᱮᱱᱟᱭᱟ, ᱢᱚᱡᱽ ᱨᱮᱜᱮ ᱢᱮᱱᱟᱭᱟ᱾ ᱚᱱᱟ ᱪᱤᱠᱟᱹ ᱤᱧ ᱫᱩᱧ ᱢᱚᱱᱮᱭᱟ, ᱢᱟᱱᱮ ᱠᱩᱲᱤ ᱜᱤᱫᱽᱨᱟᱹ ᱪᱮ ᱠᱚᱲᱟ ᱜᱤᱫᱽᱨᱟᱹ ᱪᱮᱛᱟᱱ ᱨᱮᱦᱚᱸ ᱟᱹᱰᱤ ᱢᱟᱨᱟᱝ ᱫᱟᱭᱤᱛᱛᱚ ᱠᱟᱱᱟ᱾ ᱡᱟᱦᱟᱸ ᱛᱤᱱᱟᱹᱜ ᱜᱮ ᱥᱤᱞᱯᱤ ᱢᱮᱱᱟᱜ ᱵᱚᱱᱟ, ᱩᱱᱠᱩ ᱪᱮᱛᱟᱱ ᱦᱚᱸ ᱟᱹᱰᱤ ᱢᱟᱨᱟᱝ ᱫᱟᱭᱤᱛᱛᱚ ᱠᱟᱱᱟ ᱡᱮ ᱤᱧ ᱵᱮᱥ ᱤᱧ ᱛᱟᱦᱮᱱ ᱠᱷᱟᱱ ᱜᱮ ᱥᱟᱨᱟ ᱡᱟᱜᱟᱛ ᱵᱮᱥᱟ, ᱤᱱᱟᱹ ᱠᱷᱟᱱ ᱜᱮ ᱵᱮᱥᱚᱜᱼᱟ᱾ ᱟᱹᱰᱤ ᱱᱟᱯᱟᱭ ᱠᱟᱛᱷᱟ, ᱱᱚᱣᱟ ᱮᱠᱫᱚᱢ ᱥᱟᱹᱨᱤ ᱠᱟᱛᱷᱟ ᱠᱟᱱ ᱜᱮᱭᱟ᱾ ᱛᱮᱦᱮᱧ ᱱᱚᱜᱼᱚᱭ ᱡᱮ ᱵᱟᱝᱜᱤ ᱟᱥᱲᱟ ᱴᱨᱟᱥᱴ ᱡᱟᱦᱟᱸ ᱠᱟᱱᱟ, ᱱᱚᱣᱟ ᱱᱩᱱᱟᱹᱜ ᱱᱟᱯᱟᱭ ᱠᱟᱹᱢᱤᱭᱮᱫᱟᱭ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱜᱟᱞᱢᱟᱨᱟᱣ ᱛᱮᱱᱟᱜ ᱢᱟᱛᱚ ᱟᱭᱢᱟ ᱜᱮ ᱢᱮᱱᱟᱜᱼᱟ, ᱢᱮᱱᱠᱷᱟᱱ ᱩᱱᱟᱹᱜ ᱜᱟᱱ ᱫᱚ ᱢᱤᱫ ᱥᱟᱶᱛᱮ ᱜᱟᱞᱢᱟᱨᱟᱣ ᱦᱚᱸ ᱵᱟᱝ ᱴᱷᱤᱠᱟᱹᱱᱟ ᱡᱚᱛᱚ ᱡᱤᱱᱤᱥ᱾ ᱛᱚ ᱟᱢᱟᱜ ᱯᱟᱦᱴᱟ ᱥᱮᱫ ᱠᱷᱚᱱ ᱪᱤᱨᱚᱫᱤᱱ ᱜᱮ ᱢᱟᱹᱱᱢᱤ ᱫᱚ ᱵᱟᱵᱚᱱ ᱛᱟᱦᱮᱱᱟᱵᱚᱱ, ᱦᱮᱸ, ᱢᱤᱫ ᱫᱤᱱ ᱫᱚ ᱫᱷᱟᱹᱨᱛᱤ ᱛᱟᱞᱟ ᱠᱷᱚᱱᱟᱜ ᱪᱟᱞᱟᱜ ᱜᱮ ᱦᱩᱭᱩᱜᱼᱟ᱾ ᱯᱟᱪᱮᱫ ᱫᱚ ᱚᱠᱚᱭ ᱞᱟᱦᱟ ᱛᱟᱭᱚᱢᱚᱜᱼᱟ ᱵᱚᱱ ᱵᱟᱵᱚᱱ ᱵᱟᱲᱟᱭᱟ᱾ ᱛᱚ ᱟᱢ ᱯᱟᱦᱴᱟ ᱥᱮᱫ ᱠᱷᱚᱱ ᱢᱤᱫᱴᱮᱡ ᱟᱞᱮᱭᱟᱜ ᱟᱸᱥ ᱢᱮᱱᱟᱜᱼᱟ, ᱚᱱᱠᱟᱱᱟᱜ ᱜᱮ ᱟᱸᱥ ᱡᱮ ᱥᱤᱞᱯᱤ ᱡᱚᱜᱚᱛ ᱦᱚᱸ, ᱥᱚᱢᱟᱡᱽ ᱦᱚᱸ, ᱥᱮ ᱥᱟᱱᱛᱟᱲ ᱥᱚᱢᱟᱡᱽ ᱡᱟᱦᱟᱸ ᱵᱚᱱ ᱢᱮᱛᱟᱜ ᱠᱟᱱᱟ ᱵᱚᱱ, ᱱᱚᱣᱟ ᱞᱟᱦᱟᱱᱛᱤ ᱰᱟᱦᱟᱨ ᱛᱮ ᱪᱟᱞᱟᱜ ᱞᱮᱠᱟᱱᱟᱜ ᱟᱢᱟᱜ ᱯᱟᱦᱴᱟ ᱥᱮᱫ ᱠᱷᱚᱱᱟᱜ ᱢᱮᱥᱮᱡᱽ ᱥᱮ ᱫᱩᱞᱟᱹᱲ ᱥᱟᱸᱫᱮᱥ᱾ ᱤᱧ ᱫᱚ ᱱᱤᱭᱟᱹᱜᱤᱧ ᱢᱮᱱᱟ, ᱤᱧᱟᱹᱜ ᱥᱟᱸᱫᱮᱥ ᱫᱚ ᱱᱤᱭᱟᱹ ᱜᱮ ᱠᱟᱱ ᱛᱤᱧᱟᱹ, ᱡᱟᱦᱟᱸ ᱟᱢ ᱵᱟᱢ ᱫᱟᱲᱮᱭᱟᱜᱼᱟ, ᱵᱟᱭ ᱥᱟᱱᱟᱢ ᱠᱟᱱᱟ, ᱡᱟᱦᱟᱸᱭ ᱮᱴᱟᱜ ᱦᱚᱲᱮ ᱠᱚᱨᱟᱣᱮᱫᱼᱟ, ᱚᱱᱟ ᱟᱞᱚᱢ ᱱᱤᱱᱫᱟᱹᱭᱟ, ᱚᱱᱟ ᱟᱞᱚᱢ ᱵᱟᱹᱲᱤᱡᱟ᱾ ᱡᱩᱫᱤ ᱡᱟᱦᱟᱱᱟᱜ ᱵᱩᱜᱤ ᱵᱟᱢ ᱫᱟᱲᱮᱭᱟᱜ ᱠᱷᱟᱱ, ᱵᱟᱹᱲᱤᱡ ᱦᱚᱸ ᱟᱞᱚᱢ ᱠᱟᱹᱢᱤᱭᱟ, ᱚᱱᱟ ᱟᱞᱚᱢ ᱵᱟᱹᱲᱤᱡᱟ᱾ ᱡᱟᱦᱟᱸ ᱞᱮᱠᱟ ᱡᱟᱛᱨᱟ ᱡᱚᱜᱚᱛ ᱨᱤᱱ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱠᱚ ᱵᱟᱹᱲᱤᱡᱼᱟ ᱡᱟᱦᱟᱸᱢ ᱨᱚᱲ ᱠᱟᱱ, ᱟᱢ ᱡᱩᱫᱤ ᱡᱟᱛᱨᱟ ᱡᱚᱜᱚᱛ ᱮᱢ ᱟᱹᱲᱤᱥᱟᱜ ᱠᱟᱱ ᱜᱮᱭᱟ, ᱤᱱᱟᱹᱠᱷᱟᱱ ᱫᱚ ᱟᱞᱚᱢ ᱠᱩᱥᱤᱭᱟᱜ ᱠᱷᱟᱱ ᱫᱚ ᱛᱷᱤᱨ ᱠᱚᱜ ᱢᱮ᱾ ᱚᱱᱟ ᱡᱚᱜᱚᱛ ᱵᱟᱹᱲᱤᱡ ᱟᱢ ᱛᱮᱫᱚ ᱟᱢᱟᱜ ᱢᱚᱪᱟ ᱠᱷᱚᱱ ᱟᱞᱚ ᱚᱰᱚᱠᱚᱜ ᱢᱟ᱾ ᱟᱨ ᱢᱩᱪᱟᱹᱫ ᱫᱚ ᱱᱤᱭᱟᱹᱜᱤᱧ ᱢᱮᱱᱟ ᱡᱮ ᱡᱟᱦᱟᱸ ᱟᱢᱟᱜ ᱠᱩᱥᱤ ᱵᱟᱹᱪᱩᱜ ᱛᱟᱢᱟ, ᱮᱱᱠᱷᱟᱱ ᱚᱱᱟᱨᱮ ᱟᱢ ᱵᱟᱹᱲᱤᱡ ᱦᱚᱸ ᱟᱞᱚᱢ ᱞᱮᱠᱷᱟᱭᱟ᱾ ᱤᱱᱟᱹ ᱠᱷᱟᱱ ᱜᱮ ᱡᱚᱛᱚᱣᱟᱜ ᱴᱷᱤᱠ᱾ ᱟᱹᱰᱤ ᱟᱹᱰᱤ ᱥᱟᱨᱦᱟᱣ᱾ ᱛᱤᱦᱤᱧ ᱠᱷᱟᱴᱚ ᱢᱟᱪᱷᱟ ᱠᱟᱛᱷᱟ ᱛᱮᱵᱚᱱ ᱵᱟᱲᱟᱭ ᱧᱟᱢ ᱠᱮᱫᱟ ᱵᱚᱱ ᱤᱥᱥᱚᱨ ᱥᱚᱨᱮᱱ, ᱢᱟᱱᱚᱛᱟᱱ ᱤᱥᱥᱚᱨ ᱥᱚᱨᱮᱱ ᱜᱚᱢᱠᱮ ᱴᱷᱮᱡ ᱡᱮ ᱟᱭᱟᱜ ᱡᱤᱣᱤ ᱡᱟᱹᱛᱤ ᱨᱮᱭᱟᱝ ᱠᱟᱛᱷᱟ᱾ ᱟᱨ ᱱᱤᱭᱟᱹ ᱯᱚᱨᱮ ᱦᱟᱸᱜ ᱯᱚᱨᱮ ᱛᱮᱵᱚᱱ ᱵᱟᱲᱟᱭ ᱨᱮᱭᱟᱝ ᱵᱚᱱ ᱪᱮᱥᱴᱟᱭᱟᱵᱚᱱ ᱟᱨ ᱵᱟᱹᱠᱤ ᱠᱚ᱾ ᱛᱤᱦᱤᱧ ᱞᱮᱠᱟ ᱫᱚ ᱢᱟ ᱛᱟᱦᱞᱮ ᱱᱚᱰᱮ ᱜᱮ ᱛᱷᱩᱠᱩᱢ ᱟᱨ ᱢᱩᱪᱟᱹᱫ ᱡᱚᱦᱟᱨ᱾ ᱡᱚᱦᱟᱨ᱾